ᱥᱟᱱᱛᱟᱞᱤ NET SET, WB TET, P TET YouTube channel ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱱᱤᱛᱚᱜ ᱵᱚᱱ ᱜᱟᱞᱢᱟᱨᱟᱣᱟ ᱡᱮ ᱱᱚᱰᱮ ᱵᱚᱱ ᱧᱮᱞ ᱫᱟᱲᱮᱭᱟᱜ ᱠᱟᱱᱟ ᱛᱤᱨᱭᱳ ᱡᱩᱨᱤ ᱚᱱᱚᱬᱦᱮ᱾ ᱱᱚᱣᱟ ᱫᱚ ᱛᱤᱨᱭᱳ ᱛᱮᱛᱟᱝ ᱚᱱᱚᱬᱦᱮ ᱠᱷᱚᱱᱟᱜ ᱱᱚᱣᱟ ᱚᱱᱚᱬᱦᱮ ᱦᱚᱸ ᱦᱟᱛᱟᱣ ᱟᱠᱟᱱᱟ᱾ ᱛᱚ ᱱᱚᱣᱟ ᱚᱱᱚᱬᱦᱮ ᱵᱚᱱ ᱯᱟᱲᱦᱟᱜᱼᱟ᱾ ᱱᱚᱰᱮ ᱵᱚᱱ ᱧᱮᱞ ᱞᱟᱹᱜᱤᱫ, ᱪᱚᱞᱚ ᱛᱟᱦᱚᱞᱮ ᱪᱮᱫ ᱞᱮᱫᱟᱭ? ᱵᱤᱨ ᱵᱩᱨᱩ ᱫᱚᱢᱮᱞ ᱜᱟᱲ, ᱜᱚᱢᱦᱮᱲ ᱡᱷᱩᱲ ᱡᱷᱩᱯᱩᱛᱩᱲᱩᱜ, ᱪᱤᱨᱩᱥᱟᱝ ᱵᱟᱸᱫᱚ ᱱᱟᱹᱲᱤ, ᱜᱟᱵᱟᱱ ᱯᱟᱴᱟ, ᱪᱤᱛᱨᱤᱡ ᱵᱤᱛᱨᱤᱡ, ᱚᱠᱟᱛᱮ ᱛᱤᱨᱭᱳ ᱚᱨᱚᱝ ᱠᱤᱫᱤᱧ᱾ ᱤᱧ ᱫᱩᱧ ᱴᱩᱣᱟᱹᱨ, ᱞᱟᱰᱟᱜ ᱫᱩᱣᱟᱹᱨ ᱠᱷᱚᱱ ᱜᱮᱢ ᱥᱩᱛᱩᱜ ᱠᱤᱫᱤᱧ᱾ ᱤᱧ ᱫᱚ ᱛᱟᱹᱯᱩᱲᱟᱝ ᱛᱟᱨᱠᱚ ᱛᱤᱸᱜᱤᱫ ᱠᱟᱛᱮᱢ ᱟᱹᱭᱩᱨ ᱠᱤᱫᱤᱧ᱾ ᱥᱟᱨᱦᱚᱫ ᱯᱟᱨᱚᱢ ᱫᱚᱨᱭᱟ ᱦᱮᱞᱠᱚ, ᱨᱤᱢᱤᱞ ᱵᱤᱡᱽᱞᱤ ᱦᱩᱰᱩᱨ ᱜᱩᱰᱜᱩᱰ, ᱡᱟᱹᱯᱤᱫ ᱥᱟᱲᱟ ᱥᱟᱹᱛᱤᱧ ᱜᱤᱛᱤᱡ ᱜᱟᱞᱟᱥᱟᱝ, ᱟᱢ ᱢᱟ ᱛᱤᱨᱭᱳ ᱛᱟᱠᱮᱨ ᱠᱟᱛᱮᱫ, ᱜᱩᱢᱩᱨ ᱠᱟᱛᱮᱫ ᱮᱢ ᱩᱥᱠᱩᱨ ᱵᱮᱨᱮᱫ ᱠᱤᱫᱤᱧ᱾ ᱛᱤᱨᱭᱳ ᱚᱠᱟ ᱛᱮᱢ ᱚᱨᱚᱝ ᱠᱤᱫᱤᱧ, ᱛᱤᱨᱭᱳ ᱚᱠᱟ ᱛᱮᱢ ᱫᱩᱨᱟᱹᱝ ᱠᱤᱫᱤᱧ᱾ ᱱᱚᱣᱟ ᱚᱱᱚᱬᱦᱮ ᱛᱤᱨᱭᱳ ᱛᱮᱛᱟᱝ ᱚᱱᱚᱬᱦᱮ ᱠᱷᱚᱱᱟᱜ ᱱᱚᱣᱟ ᱫᱚ ᱛᱤᱨᱭᱳ ᱚᱨᱚᱝ ᱮᱫ ᱞᱮᱠᱟᱱ ᱢᱤᱫᱴᱟᱝ ᱫᱩᱞᱟᱹᱲᱤ ᱟᱨ ᱫᱩᱞᱟᱹᱲᱤᱭᱟᱹ ᱡᱟᱦᱟᱸ ᱩᱭᱦᱟᱹᱨ ᱪᱤᱱᱛᱟᱹ ᱵᱷᱟᱵᱽᱱᱟ ᱱᱚᱣᱟ ᱚᱱᱚᱬᱦᱮ ᱛᱟᱞᱟᱛᱮ ᱚᱱᱚᱬᱦᱤᱭᱟᱹ ᱱᱚᱣᱟ ᱨᱮ ᱩᱱᱠᱤᱱᱟᱜ ᱚᱠᱟ ᱞᱮᱠᱟᱱᱟᱜ ᱟᱹᱱᱟᱹᱭᱠᱟᱹᱣ ᱛᱤᱨᱭᱳ ᱚᱨᱚᱝ ᱛᱟᱞᱟᱛᱮ ᱫᱩᱞᱟᱹᱲ ᱫᱩᱞᱟᱹᱲᱤᱭᱟᱹᱣᱟᱜ ᱠᱟᱛᱷᱟ ᱱᱚᱰᱮ ᱟᱹᱰᱤ ᱜᱟᱹᱦᱤᱨ ᱢᱟᱪᱷᱟᱛᱮ ᱚᱱᱚᱬᱦᱤᱭᱟᱹ ᱱᱚᱣᱟ ᱚᱱᱚᱬᱦᱮ ᱛᱟᱞᱟᱛᱮᱭ ᱜᱟᱵᱟᱱ ᱥᱚᱫᱚᱨ ᱟᱠᱟᱫᱟ᱾